ᱨᱮᱵᱚᱱ ᱛᱟᱦᱮᱱᱟ, ᱢᱮᱱᱠᱷᱟᱱ ᱡᱚᱢᱚᱠ ᱛᱮᱵᱚᱱ ᱛᱟᱦᱮᱱᱟ, ᱚᱛ ᱨᱮᱵᱚᱱ ᱛᱟᱦᱮᱱᱟ, ᱢᱮᱱᱠᱷᱟᱱ ᱡᱚᱢᱚᱠ ᱛᱮᱵᱚᱱ ᱛᱟᱦᱮᱱᱟ᱾ ᱛᱚ ᱜᱟᱛᱮ ᱠᱚ, ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱢᱳᱴᱤᱵᱷᱮᱥᱚᱱ, ᱟᱹᱰᱤ ᱥᱚᱢᱟᱡᱽ ᱵᱟᱧᱪᱟᱣ ᱞᱟᱹᱜᱤᱫ, ᱟᱹᱰᱤ ᱥᱚᱢᱟᱡᱽ ᱟᱹᱨᱤᱪᱟᱹᱞᱤ ᱵᱟᱧᱪᱟᱣ ᱞᱟᱹᱜᱤᱫ ᱟᱵᱚ ᱛᱟᱞᱟᱨᱮ ᱟᱹᱰᱤ ᱢᱚᱡᱽ, ᱟᱹᱰᱤ ᱨᱳᱢᱟᱱᱴᱤᱠ ᱮᱞᱵᱟᱢ ᱵᱷᱤᱰᱤᱭᱳ ᱥᱤᱝ ᱦᱩᱭᱩᱜ ᱠᱟᱱᱟ, ᱡᱟᱦᱟᱸ ᱠᱚ ᱢᱮᱛᱟᱜᱼᱟ ᱥᱚᱱᱟ ᱢᱟᱨᱟᱝ ᱟᱹᱨᱤᱪᱟᱹᱞᱤ ᱛᱟᱵᱚᱱ, ᱢᱚᱛᱞᱚᱵ ᱟᱹᱰᱤ ᱞᱟᱹᱴᱩ ᱥᱚᱱᱟ ᱞᱮᱠᱟ ᱟᱹᱨᱤᱪᱟᱹᱞᱤ ᱦᱮᱱᱟᱜ ᱛᱟᱵᱚᱱᱟ, ᱞᱮᱠᱤᱱ ᱟᱵᱚ ᱟᱹᱨᱤᱪᱟᱹᱞᱤ ᱥᱟᱶ ᱥᱟᱶᱛᱮ ᱥᱟᱱᱟᱢ ᱟᱹᱨᱤᱪᱟᱹᱞᱤ ᱜᱮᱵᱚᱱ ᱵᱟᱹᱲᱤᱡ ᱪᱟᱵᱟᱭᱮᱫᱟ ᱟᱨ ᱵᱚᱱ ᱦᱤᱲᱤᱧ ᱪᱟᱵᱟᱭᱮᱫᱟ ᱱᱮᱛᱟᱨ ᱟᱹᱰᱤ ᱡᱟᱹᱥᱛᱤ ᱜᱮ᱾ ᱪᱮᱫᱟᱜ ᱥᱮ ᱟᱵᱚ ᱠᱷᱚᱱ ᱞᱟᱦᱟᱛᱮ ᱦᱚᱲ ᱠᱚ, ᱫᱤᱠᱩ ᱠᱚ ᱪᱟᱞᱟᱜ ᱠᱟᱱᱟ ᱟᱨ ᱟᱵᱚ ᱱᱩᱠᱩ ᱛᱟᱭᱚᱢ ᱛᱟᱭᱚᱢ ᱛᱮᱵᱚᱱ ᱫᱟᱬᱟ ᱵᱟᱲᱟᱭ ᱠᱟᱱᱟ᱾ ᱟᱨ ᱟᱵᱚ ᱦᱟᱢᱮᱥᱟ ᱡᱟᱹᱛ ᱯᱨᱚᱡᱟᱹᱛ ᱵᱚᱫᱚᱞ ᱛᱮᱜᱮ ᱵᱚᱱ ᱛᱟᱦᱮᱱ ᱠᱟᱱᱟ᱾ ᱚᱱᱟ ᱞᱟᱹᱜᱤᱫ ᱛᱮ ᱟᱵᱚ ᱟᱭᱢᱟ ᱜᱟᱱ ᱱᱩᱠᱥᱟᱱ ᱦᱚᱸ ᱯᱟᱲᱟᱣ ᱵᱚᱱ ᱠᱟᱱᱟ᱾ ᱛᱚ ᱜᱟᱛᱮ ᱠᱚ, ᱚᱱᱟ ᱞᱟᱹᱜᱤᱫ ᱟᱯᱮ ᱵᱷᱤᱰᱤᱭᱳ ᱥᱮ ᱢᱩᱪᱟᱹᱫ ᱛᱮᱯᱮ ᱧᱮᱞ ᱯᱮ, ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱛᱤᱱᱟᱹᱜ ᱢᱳᱴᱤᱵᱷᱮᱥᱚᱱ ᱟᱨ ᱛᱤᱱᱟᱹᱜ ᱨᱳᱢᱟᱱᱴᱤᱠ ᱮᱞᱵᱟᱢ ᱵᱷᱤᱰᱤᱭᱳ ᱥᱮᱨᱮᱧ ᱠᱟᱱᱟ, ᱡᱟᱦᱟᱸ ᱫᱚ ᱟᱵᱚᱨᱮᱱ ᱥᱩᱯᱟᱨ ᱥᱤᱝᱜᱟᱨ ᱥᱴᱤᱯᱷᱮᱱ ᱨᱟᱡᱽ ᱥᱮᱨᱮᱧ ᱠᱟᱱᱟ᱾ ᱤᱥᱠᱮ ᱵᱟᱫ ᱱᱤᱭᱟᱹ ᱨᱮᱱᱟᱜ ᱢᱚᱛᱞᱚᱵ ᱟᱨ ᱢᱟᱱᱮ ᱵᱚᱱ ᱜᱟᱞᱢᱟᱨᱟᱣᱟ᱾ ᱳᱠᱮ, ᱛᱚ ᱛᱮᱨᱮᱵᱚᱱ ᱛᱟᱦᱮᱱ ᱢᱟ, ᱡᱚᱢᱚᱠ ᱛᱮᱵᱚᱱ ᱞᱟᱦᱟᱜ ᱢᱟ, ᱟᱯᱱᱟᱨ ᱫᱟᱲᱮ ᱵᱚᱭᱦᱟ ᱛᱮᱵᱚᱱ ᱩᱨᱩᱢ᱾ ᱵᱟᱵᱚᱱ ᱥᱮᱱᱚᱜ ᱥᱟᱺᱜᱤᱧ ᱫᱤᱥᱚᱢ, ᱱᱟᱞᱦᱟ ᱛᱩᱢᱟᱹᱞ ᱵᱚᱭᱦᱟ ᱠᱚ, ᱯᱩᱨᱡᱟᱹᱛ ᱜᱚᱵᱚᱞ ᱨᱮᱫᱚ ᱵᱟᱵᱚᱱ ᱛᱟᱦᱮᱱ᱾ ᱢᱟᱹᱦᱤᱨ ᱢᱚᱱᱮ ᱥᱟᱯᱷᱟ ᱥᱩᱨᱟ, ᱥᱚᱱᱟ ᱢᱟᱨᱟᱝ ᱟᱹᱨᱤᱪᱟᱹᱞᱤ, ᱥᱟᱱᱛᱟᱞ ᱡᱟᱹᱛᱤ ᱨᱮᱜᱮᱢ ᱧᱟᱢᱟ, ᱥᱟᱱᱛᱟᱞ ᱥᱚᱢᱟᱡᱽ ᱨᱮᱜᱮ ᱡᱚᱛᱚᱢ ᱧᱟᱢᱟ᱾ ᱜᱟᱛᱮ ᱠᱚ, ᱱᱤᱭᱟᱹ ᱵᱷᱤᱰᱤᱭᱳ ᱨᱮᱱᱟᱜ ᱥᱮᱨᱮᱧ ᱨᱮᱱᱟᱜ ᱢᱚᱛᱞᱚᱵ ᱫᱚ ᱱᱤᱭᱟᱹ ᱜᱮ ᱦᱩᱭᱩᱜ ᱠᱟᱱᱟ᱾ ᱛᱚ ᱜᱟᱛᱮ ᱠᱚ, ᱟᱵᱚ ᱡᱤᱛᱱᱟ ᱵᱷᱤ ᱦᱚᱲ ᱦᱚᱯᱚᱱ ᱦᱮᱱᱟᱜ ᱵᱚᱱᱟ, ᱛᱚ ᱯᱞᱤᱡ ᱟᱵᱚ ᱪᱮᱫᱟᱜ ᱵᱚᱱ ᱞᱟᱡᱟᱜ ᱠᱟᱱᱟ ᱵᱤᱡᱽᱱᱮᱥ ᱨᱮ? ᱟᱨ ᱟᱵᱚ ᱟᱹᱨᱤᱪᱟᱹᱞᱤ ᱪᱮᱫᱟᱜ ᱵᱚᱱ ᱦᱤᱲᱤᱧ ᱮᱫᱟ? ᱡᱟᱦᱟᱸ ᱛᱤᱱᱟᱹᱜ ᱰᱤᱡᱮ ᱵᱟᱡᱟᱜ ᱠᱟᱱᱟ ᱟᱛᱳ ᱨᱮ, ᱡᱟᱦᱟᱸ ᱛᱤᱱᱟᱹᱜ ᱥᱚᱢᱟᱡᱽ ᱨᱮ ᱰᱤᱡᱮ ᱵᱟᱡᱟᱜ ᱠᱟᱱᱟ, ᱞᱮᱠᱤᱱ ᱟᱵᱚ ᱰᱤᱡᱮ ᱨᱮ ᱫᱷᱮᱭᱟᱱ ᱵᱟᱝ ᱮᱢ ᱠᱟᱛᱮ ᱠᱚᱢ ᱥᱮ ᱠᱚᱢ ᱯᱮᱦᱞᱮ ᱟᱵᱚᱣᱟᱜ ᱟᱹᱨᱤᱪᱟᱹᱞᱤ ᱥᱚᱢᱟᱡᱽ ᱨᱮ ᱡᱚ ᱵᱷᱤ ᱥᱟᱱᱛᱟᱞ ᱠᱮᱴᱮᱜᱚᱨᱤ ᱨᱮ ᱦᱤᱡᱩᱜ ᱠᱟᱱ ᱛᱟᱵᱚᱱᱟ, ᱚᱱᱟ ᱟᱹᱨᱤᱪᱟᱹᱞᱤ ᱵᱚᱱ ᱠᱟᱹᱢᱤᱭᱟ ᱥᱚᱸᱜᱮ ᱛᱮ, ᱟᱨ ᱡᱚᱛᱚ ᱦᱚᱲ ᱵᱚᱱ ᱧᱮᱞ ᱡᱚᱝᱟᱜᱼᱟ, ᱟᱨ ᱡᱚᱛᱚ ᱦᱚᱲ ᱵᱚᱱ ᱥᱟᱶ ᱛᱮᱵᱚᱱ ᱛᱟᱦᱮᱱ ᱠᱷᱟᱡ, ᱡᱟᱦᱟᱸᱭ ᱠᱟᱱᱟᱭ ᱢᱮᱱ ᱦᱚᱲ ᱭᱟ ᱯᱷᱤᱨ ᱪᱤᱞᱤ ᱠᱚ ᱢᱮᱛᱟ ᱠᱚᱣᱟ, ᱱᱟᱭᱠᱮ ᱠᱚ ᱭᱟ ᱠᱩᱰᱟᱹᱢ ᱱᱟᱭᱠᱮ ᱠᱚ ᱭᱟ ᱯᱷᱤᱨ ᱢᱟᱹᱡᱷᱤ ᱵᱟᱵᱟ ᱠᱚ, ᱠᱟᱹᱢᱤ ᱠᱚᱨᱮ ᱦᱚᱸ ᱢᱚᱡᱽ ᱠᱚ ᱟᱹᱭᱠᱟᱹᱣᱟ᱾ ᱡᱟᱹᱛᱤ ᱨᱮᱜᱮᱢ ᱧᱟᱢᱟ, ᱥᱟᱱᱛᱟᱞ ᱥᱚᱢᱟᱡᱽ ᱨᱮᱜᱮ ᱡᱚᱛᱚᱢ ᱧᱟᱢᱟ᱾ ᱫᱤᱥᱚᱢ ᱫᱤᱥᱚᱢ